ᱥᱟᱱᱟᱢ ᱠᱚᱜᱮ ᱡᱚᱦᱟᱨ ᱜᱮ ᱱᱟᱣᱟ ᱵᱷᱤᱰᱤᱭᱳ ᱥᱟᱶᱛᱮ᱾ ᱛᱚ ᱜᱟᱛᱮ ᱠᱚ, ᱛᱮᱦᱮᱧ ᱫᱚᱧ ᱞᱟᱹᱭ ᱟᱯᱮᱭᱟ, ᱡᱟᱦᱟᱸ ᱛᱷᱟᱢᱵᱱᱮᱞ ᱨᱮᱯᱮ ᱧᱮᱞ ᱠᱮᱜᱼᱟ, ᱤᱢᱮᱞ ᱟᱭᱰᱤ ᱪᱤᱠᱟᱹ ᱛᱮᱵᱚᱱ ᱠᱷᱩᱞᱟᱹᱭᱟ᱾ ᱛᱚ ᱟᱵᱚᱣᱟᱜ ᱢᱳᱵᱟᱭᱤᱞ ᱨᱮ ᱪᱮᱫ ᱞᱮᱠᱟᱛᱮ ᱤᱢᱮᱞ ᱟᱭᱰᱤ ᱵᱚᱱ ᱠᱷᱩᱞᱟᱹᱭᱟ, ᱱᱚᱣᱟ ᱵᱷᱤᱰᱤᱭᱳ ᱨᱮᱵᱚᱱ ᱧᱮᱞᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱ ᱫᱚ, ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱵᱮᱞ ᱜᱷᱟᱱᱴᱤ ᱦᱚᱸ ᱚᱛᱟ ᱛᱚᱨᱟᱭ ᱯᱮ᱾ ᱤᱱᱟᱹᱠᱷᱟᱱ ᱱᱚᱝᱠᱟᱱ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟ ᱨᱮᱵᱚᱱ ᱧᱟᱢ ᱫᱟᱲᱮᱭᱟᱜᱼᱟ᱾ ᱛᱚ ᱫᱮᱞᱟ ᱵᱚᱱ ᱧᱮᱞ ᱞᱮᱜᱮ ᱪᱤᱠᱟᱹ ᱛᱮᱵᱚᱱ ᱠᱷᱩᱞᱟᱹᱭᱟ᱾ ᱛᱚ ᱡᱷᱚᱛᱚ ᱦᱚᱲᱟᱜ ᱢᱳᱵᱟᱭᱤᱞ ᱨᱮᱜᱮ ᱡᱤᱢᱮᱞ ᱮᱯᱥ ᱫᱚ ᱛᱟᱦᱮᱸ ᱠᱚᱜ ᱜᱮᱭᱟ᱾ ᱛᱚ ᱟᱵᱚ ᱱᱤᱛᱚᱜ ᱱᱚᱣᱟ ᱡᱤᱢᱮᱞ ᱮᱯᱥ ᱨᱮᱵᱚᱱ ᱵᱚᱞᱚᱱᱟ᱾ ᱛᱚ ᱡᱤᱢᱮᱞ ᱮᱯᱥ ᱠᱷᱩᱞᱟᱹ ᱠᱟᱛᱮ ᱱᱚᱜᱼᱚ ᱱᱚᱝᱠᱟ, ᱛᱟᱨᱯᱚᱨᱮ ᱱᱚᱜᱼᱚᱭ ᱡᱮ ᱡᱚᱡᱚᱢ ᱫᱷᱟᱨᱮ ᱪᱮᱛᱟᱱ ᱠᱚᱬ ᱩᱛᱟᱹᱨ ᱨᱮ ᱜᱮᱞᱟᱨᱤ ᱟᱭᱠᱚᱱ ᱧᱮᱞᱚᱜ ᱠᱟᱱ ᱫᱚ, ᱱᱚᱣᱟ ᱨᱮᱵᱚᱱ ᱚᱛᱟᱭᱟ᱾ ᱱᱚᱣᱟ ᱨᱮ ᱚᱛᱟ ᱠᱟᱛᱮ ᱱᱚᱝᱠᱟ ᱦᱤᱡᱩᱜᱼᱟ᱾ ᱛᱚ ᱱᱤᱛᱚᱜ ᱫᱚ ᱱᱚᱜᱼᱚᱭ ᱮᱰ ᱮᱱᱟᱫᱟᱨ ᱮᱠᱟᱣᱩᱱᱴ, ᱱᱚᱜᱼᱚ ᱱᱚᱣᱟ ᱨᱮᱵᱚᱱ ᱵᱚᱞᱚᱱᱟ᱾ ᱱᱚᱝᱠᱟ ᱦᱤᱡᱩᱜᱼᱟ᱾ ᱛᱚ ᱚᱱᱟ ᱪᱮᱛᱟᱱ ᱩᱛᱟᱹᱨ ᱨᱮ ᱜᱩᱜᱩᱞ ᱧᱮᱞᱚᱜ ᱠᱟᱱ ᱫᱚ, ᱚᱱᱟ ᱨᱮᱵᱚᱱ ᱚᱛᱟᱭᱟ᱾ ᱛᱚ ᱚᱱᱟ ᱨᱮ ᱚᱛᱟ ᱠᱟᱛᱮ ᱱᱚᱝᱠᱟ ᱦᱤᱡᱩᱜᱼᱟ᱾ ᱛᱚ ᱱᱚᱝᱠᱟ ᱦᱮᱡ ᱠᱟᱛᱮ ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱛᱚ ᱱᱤᱛᱚᱜ ᱫᱚ ᱱᱚᱜᱼᱚᱭ ᱞᱟᱛᱟᱨ ᱩᱛᱟᱹᱨ ᱨᱮ ᱠᱨᱤᱭᱮᱴ ᱮᱠᱟᱣᱩᱱᱴ ᱚᱞ ᱟᱠᱟᱱ ᱫᱚ, ᱛᱚ ᱱᱚᱣᱟ ᱠᱨᱤᱭᱮᱴ ᱮᱠᱟᱣᱩᱱᱴ ᱨᱮᱵᱚᱱ ᱚᱛᱟᱭᱟ᱾ ᱛᱚ ᱵᱟᱨᱭᱟ ᱚᱯᱥᱚᱱ ᱦᱤᱡᱩᱜᱼᱟ᱾ ᱛᱚ ᱟᱵᱚ ᱫᱚ ᱪᱮᱛᱟᱱ ᱩᱛᱟᱹᱨ ᱨᱮᱱᱟᱜ ᱯᱷᱚᱨ ᱢᱟᱭ ᱥᱮᱞᱯᱷ, ᱱᱚᱣᱟ ᱨᱮᱵᱚᱱ ᱚᱛᱟᱭᱟ᱾ ᱛᱚ ᱱᱤᱛᱚᱜ ᱫᱚ ᱟᱵᱚ ᱱᱚᱰᱮ ᱚᱞ ᱟᱠᱟᱫᱼᱟᱭ ᱟᱵᱚᱣᱟᱜ ᱧᱩᱛᱩᱢ, ᱯᱷᱟᱥᱴ ᱱᱮᱢ, ᱞᱟᱥᱴ ᱱᱮᱢ ᱱᱚᱰᱮ ᱵᱚᱱ ᱚᱞᱟ᱾ ᱛᱚ ᱤᱧ ᱫᱚ ᱱᱟᱜ ᱤᱧ ᱚᱞ ᱠᱟᱜᱼᱟ᱾ ᱛᱚ ᱚᱞ ᱠᱟᱛᱮ ᱱᱚᱣᱟ ᱱᱮᱠᱥᱴ ᱨᱮᱵᱚᱱ ᱚᱛᱟᱭᱟ᱾ ᱟᱯᱮ ᱱᱚᱝᱠᱟ ᱯᱮ ᱚᱞ ᱠᱟᱛᱮ ᱟᱨ ᱱᱮᱠᱥᱴ ᱯᱮ ᱚᱛᱟᱭᱟ᱾ ᱚᱛᱟ ᱠᱟᱛᱮ ᱟᱵᱚᱣᱟᱜ ᱡᱚᱱᱢᱚ ᱛᱟᱹᱨᱤᱠᱷ ᱱᱚᱰᱮ ᱠᱷᱚᱡᱟᱭ᱾ ᱛᱚ ᱡᱟᱦᱟᱸ ᱜᱮ ᱟᱵᱚᱣᱟᱜ ᱡᱚᱱᱢᱚ ᱛᱟᱹᱨᱤᱠᱷ, ᱰᱮᱴ ᱚᱯᱷ ᱵᱟᱨᱛᱷ, ᱱᱚᱰᱮ ᱵᱚᱱ ᱮᱢᱟ᱾ ᱛᱚ ᱤᱧ ᱦᱟᱸᱜ ᱤᱧ ᱮᱢᱮᱜᱼᱟ ᱱᱟᱦᱟᱜ ᱟᱹᱵᱤᱱᱟᱜ᱾ ᱡᱟᱦᱟᱸ ᱜᱮ ᱛᱟᱹᱨᱤᱠᱷ ᱟᱵᱚ ᱵᱚᱱ ᱞᱟᱜᱟᱣ ᱫᱟᱲᱮᱭᱟᱜᱼᱟ᱾ ᱛᱚ 12ᱧ ᱚᱞ ᱠᱮᱜᱼᱟ᱾ ᱛᱚ ᱢᱟᱥ ᱦᱚᱸ, ᱚᱠᱟ ᱢᱟᱥ ᱦᱚᱸ, ᱛᱚ ᱢᱟᱥ ᱦᱚᱸ ᱱᱚᱣᱟ ᱵᱚᱱ ᱟᱵᱚ ᱵᱚᱱ ᱥᱤᱞᱮᱠᱴᱟ᱾ ᱛᱟᱨᱯᱚᱨᱮ ᱚᱠᱟ ᱵᱚᱨᱥᱚ, ᱵᱚᱨᱥᱚ ᱟᱵᱚ ᱱᱚᱰᱮ ᱵᱚᱱ ᱚᱞᱟ᱾ ᱤᱧ ᱫᱚ ᱱᱟᱜ ᱤᱧ ᱚᱞᱮᱜᱼᱟ 1998᱾ ᱛᱟᱨᱯᱚᱨᱮ ᱤᱱᱟᱹ ᱯᱚᱨᱮ ᱱᱚᱰᱮ ᱡᱮᱱᱰᱟᱨ, ᱡᱮᱱᱰᱟᱨ ᱟᱵᱚ ᱠᱚᱲᱟ ᱥᱮ ᱠᱩᱲᱤ, ᱱᱚᱣᱟ ᱟᱵᱚ ᱵᱚᱱ ᱫᱚᱦᱚᱭᱟ᱾ ᱤᱧ ᱱᱟᱦᱟᱜ ᱢᱮᱞ ᱤᱧ ᱫᱚᱦᱚ ᱠᱮᱜᱼᱟ᱾ ᱛᱚ ᱱᱤᱛᱚᱜ ᱫᱚ ᱱᱚᱜᱼᱚᱭ ᱞᱟᱛᱟᱨ ᱩᱛᱟᱹᱨ ᱨᱮ ᱧᱮᱞᱚᱜ ᱠᱟᱱ ᱫᱚ ᱱᱮᱠᱥᱴ, ᱱᱚᱣᱟ ᱨᱮᱵᱚᱱ ᱚᱛᱟᱭᱟ᱾ ᱱᱚᱣᱟ ᱨᱮ ᱚᱛᱟ ᱠᱟᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱩᱜᱩᱞ ᱟᱡ ᱜᱮ, ᱢᱟᱱᱮ ᱟᱡ ᱜᱮ ᱵᱮᱱᱟᱣ ᱠᱟᱛᱮ ᱱᱚᱜᱼᱚᱭ ᱠᱷᱩᱫ ᱟᱡ ᱜᱮ ᱮᱢ ᱠᱟᱜ ᱵᱚᱱᱟᱭ᱾ ᱛᱚ ᱱᱚᱣᱟ ᱡᱩᱫᱤ ᱵᱟᱵᱚᱱ ᱠᱩᱥᱤᱭᱟᱜᱼᱟ, ᱱᱚᱣᱟ ᱞᱟᱛᱟᱨ ᱩᱛᱟᱹᱨ ᱨᱮ ᱧᱮᱞᱚᱜ ᱠᱟᱱ ᱫᱚ, ᱛᱚ ᱟᱵᱚ ᱦᱚᱸ ᱱᱤᱡᱮ ᱵᱮᱱᱟᱣ ᱠᱟᱛᱮ ᱟᱵᱚᱣᱟᱜ ᱜᱩᱜᱩᱞ ᱮᱠᱟᱣᱩᱱᱴ ᱱᱚᱰᱮ ᱠᱷᱚᱱ ᱵᱚᱱ ᱵᱮᱱᱟᱣ ᱫᱟᱲᱮᱭᱟᱜᱼᱟ᱾ ᱛᱚ ᱤᱧ ᱫᱚ ᱱᱟᱦᱟᱜ ᱱᱚᱣᱟ ᱠᱤᱱ ᱵᱷᱤᱛᱤᱨ ᱨᱮ ᱱᱟᱦᱟᱜ ᱱᱚᱣᱟ ᱛᱟᱞᱟ ᱨᱮᱱᱟᱜ ᱤᱧ ᱥᱤᱞᱮᱠᱴ ᱮᱜᱼᱟ᱾ ᱛᱚ ᱛᱚ ᱥᱤᱞᱮᱠᱴ ᱠᱟᱛᱮ ᱱᱚᱣᱟ ᱱᱮᱠᱥᱴ ᱨᱮᱯᱮ ᱚᱛᱟᱭᱟ᱾ ᱱᱮᱠᱥᱴ ᱨᱮ ᱚᱛᱟ ᱠᱟᱛᱮ ᱟᱵᱚ ᱱᱚᱰᱮ ᱯᱟᱥᱣᱟᱨᱰ ᱮ ᱠᱷᱚᱡᱽ ᱟᱠᱟᱫᱼᱟ᱾ ᱛᱚ ᱟᱵᱚ ᱱᱚᱰᱮ ᱫᱚ ᱥᱴᱨᱚᱝ ᱯᱟᱥᱣᱟᱨᱰ ᱡᱮᱢᱛᱤ ᱛᱟᱦᱮᱸ ᱠᱚᱜ ᱢᱟ, ᱞᱮᱴᱟᱨ ᱛᱟᱦᱮᱸ ᱠᱚᱜ ᱢᱟ, ᱱᱚᱢᱵᱚᱨ ᱛᱟᱦᱮᱸ ᱠᱚᱜ ᱢᱟ, ᱟᱨ ᱵᱟᱝᱠᱷᱟᱱ ᱫᱚ ᱥᱤᱢᱵᱚᱞ ᱛᱟᱦᱮᱸ ᱠᱚᱜ ᱢᱟ᱾ ᱛᱚ ᱡᱷᱚᱛᱚ ᱢᱮᱥᱟ ᱠᱟᱛᱮ ᱛᱟᱦᱮᱸ ᱠᱚᱜ ᱢᱟ, ᱤᱱᱟᱹᱠᱷᱟᱱ ᱫᱚ ᱦᱟᱛᱟᱣᱟᱭ᱾ ᱟᱨ ᱵᱟᱝᱠᱷᱟᱱ ᱫᱚ ᱠᱷᱟᱹᱞᱤ ᱞᱮᱴᱟᱨ ᱠᱷᱟᱱ ᱫᱚ ᱵᱟᱭ ᱦᱟᱛᱟᱣᱟ, ᱠᱷᱟᱹᱞᱤ ᱱᱚᱢᱵᱚᱨ ᱦᱚᱸ ᱵᱟᱭ ᱦᱟᱛᱟᱣᱟ᱾ ᱛᱚ ᱤᱧ ᱫᱚ ᱱᱟᱦᱟᱜ ᱱᱚᱰᱮᱧ ᱚᱞᱮᱜᱼᱟ᱾ 123@। ᱛᱚ ᱱᱤᱛᱚᱜ ᱫᱚ ᱱᱚᱣᱟ ᱱᱮᱠᱥᱴ ᱨᱮᱵᱚᱱ ᱚᱛᱟᱭᱟ᱾ ᱱᱮᱠᱥᱴ ᱨᱮ ᱚᱛᱟ ᱠᱟᱛᱮ ᱱᱚᱜᱼᱚ ᱱᱚᱝᱠᱟ ᱦᱤᱡᱩᱜᱼᱟ᱾ ᱛᱚ ᱪᱮᱛᱟᱱ ᱥᱮᱱ ᱵᱚᱱ ᱴᱷᱮᱞᱟ᱾ ᱱᱚᱜᱼᱚᱭ ᱞᱟᱛᱟᱨ ᱨᱮ ᱧᱮᱞᱚᱜ ᱠᱟᱱ ᱫᱚ Yes, I am in᱾ ᱛᱚ ᱱᱚᱣᱟ ᱨᱮᱵᱚᱱ ᱚᱛᱟᱭᱟ᱾ ᱱᱚᱣᱟ ᱨᱮ ᱚᱛᱟ ᱠᱟᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱵᱚᱣᱟᱜ ᱮᱠᱟᱣᱩᱱᱴ ᱫᱚ ᱠᱷᱩᱞᱟᱹᱣ ᱟᱠᱟᱱᱟ᱾ ᱛᱚ ᱱᱚᱣᱟ ᱱᱮᱠᱥᱴ ᱨᱮᱵᱚᱱ ᱚᱛᱟᱭᱟ᱾ ᱱᱮᱠᱥᱴ ᱨᱮ ᱚᱛᱟ ᱠᱟᱛᱮ ᱟᱨᱦᱚᱸ ᱱᱚᱣᱟ ᱞᱟᱛᱟᱨ ᱥᱮᱱ ᱵᱚᱱ ᱪᱟᱞᱟᱜᱼᱟ᱾ ᱛᱚ ᱱᱚᱜᱼᱚᱭ I agree ᱚᱞ ᱟᱠᱟᱱ ᱫᱚ, ᱛᱚ ᱟᱵᱚ ᱡᱤᱢᱛᱤ ᱱᱚᱣᱟ I agree ᱨᱮᱵᱚᱱ ᱚᱛᱟᱭᱟ, ᱛᱚ ᱟᱵᱚᱣᱟᱜ ᱮᱠᱟᱣᱩᱱᱴ ᱟᱠᱟᱱᱟ᱾ ᱛᱚ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾